ᱛᱚ ᱡᱚᱦᱟᱨ ᱥᱟᱱᱟᱢ ᱜᱟᱛᱮ ᱠᱚ, ᱥᱟᱹᱨᱤᱜᱮ ᱟᱹᱰᱤ ᱫᱩᱠ ᱵᱩᱡᱷᱟᱹᱜᱼᱟ ᱡᱟᱦᱟᱸ ᱫᱚ ᱟᱵᱚᱨᱮᱱ ᱵᱤᱨ ᱯᱩᱨᱩᱥ, ᱵᱤᱨ ᱵᱟᱱᱴᱟ, ᱦᱩᱞᱜᱟᱹᱨᱤᱭᱟᱹ ᱠᱚ ᱪᱮᱛᱟᱱ ᱨᱮ ᱚᱱᱱᱟᱭ ᱚᱛᱛᱟᱪᱟᱨ ᱦᱩᱭᱩᱜᱼᱟ᱾ ᱴᱷᱤᱠ ᱚᱱᱠᱟ ᱜᱮ ᱦᱩᱭ ᱠᱟᱱᱟ ᱫᱚᱠᱠᱷᱤᱱ ᱫᱤᱱᱟᱡᱽᱯᱩᱨ ᱨᱮᱭᱟᱜ ᱫᱟᱹᱣᱲᱤᱭᱟ ᱟᱛᱳ ᱨᱮ᱾ ᱢᱟᱲᱟᱝ ᱨᱮ ᱚᱱᱟ ᱵᱷᱤᱰᱤᱭᱳ ᱧᱮᱞ ᱞᱮ ᱛᱟᱵᱚᱱ ᱯᱮ᱾ ᱠᱟᱛᱮ ᱵᱚᱱ ᱧᱮᱞᱟ ᱥᱤᱫᱩ ᱠᱟᱹᱱᱦᱩᱣᱟᱜ ᱢᱩᱨᱛᱤ ᱚᱠᱟ ᱞᱮᱠᱟ ᱨᱟᱹᱯᱩᱫ ᱦᱩᱭ ᱠᱟᱱᱟ᱾ ᱛᱤᱦᱤᱧ ᱳᱭᱮᱥᱴ ᱵᱮᱝᱜᱚᱞ ᱨᱮ ᱥᱚᱨᱠᱟᱨ ᱠᱚ ᱜᱚᱴᱷᱚᱱᱟ ᱟᱨ ᱱᱚᱣᱟ ᱜᱚᱴᱷᱚᱱ ᱨᱮ ᱱᱚᱰᱮ ᱢᱮᱱᱟᱜᱼᱟ ᱵᱤᱡᱮᱯᱤ ᱡᱷᱟᱱᱰᱟ, ᱟᱢᱮᱢ ᱧᱮᱞ ᱫᱟᱲᱮᱭᱟᱜᱼᱟ ᱵᱤᱡᱮᱯᱤ ᱡᱷᱟᱱᱰᱟ ᱢᱮᱱᱟᱜᱼᱟ, ᱩᱞᱴᱟᱹᱣ ᱛᱤᱧ ᱞᱟᱜᱟᱣ ᱠᱟᱜᱼᱟ᱾ ᱱᱚᱰᱮ ᱥᱤᱫᱩ ᱠᱟᱹᱱᱦᱩᱣᱟᱜ ᱢᱩᱨᱛᱤ ᱠᱚ ᱨᱟᱹᱯᱩᱫ ᱟᱠᱟᱜᱼᱟ, ᱡᱩᱢ ᱠᱟᱛᱮᱢ ᱩᱫᱩᱜ ᱫᱟᱲᱮᱭᱟᱠᱚᱣᱟ᱾ ᱛᱤ ᱨᱟᱹᱯᱩᱫ ᱢᱟ ᱫᱚ ᱪᱮᱫ ᱯᱩᱨᱟᱹ ᱵᱤᱠᱟᱞᱟᱝᱜᱚ ᱱᱤᱭᱟᱹ ᱠᱚᱨᱮ ᱠᱩᱴᱟᱹᱢ ᱤᱭᱟᱹ ᱟᱠᱟᱜᱼᱟ ᱠᱚ᱾ ᱟᱢ ᱢᱚᱡᱽ ᱛᱮ ᱩᱫᱩᱜ ᱢᱮ, ᱱᱚᱰᱮ ᱠᱮᱢᱨᱟ ᱥᱩᱨ ᱢᱮ, ᱠᱮᱢᱨᱟ ᱥᱩᱨ ᱢᱮ ᱟᱨ ᱚᱸᱰᱮ ᱠᱷᱚᱡ ᱩᱫᱩᱜ ᱢᱮ ᱢᱚᱡᱽ ᱛᱮ᱾ ᱠᱟᱨᱚᱱ ᱱᱚᱣᱟ ᱡᱟᱭᱜᱟ ᱨᱮ ᱚᱠᱟ ᱥᱤᱫᱩ ᱠᱟᱹᱱᱦᱩᱣᱟᱜ ᱥᱴᱮᱪᱩ ᱞᱟᱜᱟᱣ ᱠᱟᱛᱮ ᱠᱟᱹᱴᱤᱡ ᱜᱤᱫᱽᱨᱟᱹ ᱡᱮᱱᱟᱨᱮᱥᱚᱱ ᱠᱚ ᱱᱚᱣᱟ ᱥᱤᱫᱩ ᱠᱟᱹᱱᱦᱩ ᱦᱩᱞ ᱵᱟᱰᱟᱭ ᱦᱚᱪᱚ ᱠᱚ ᱞᱟᱹᱜᱤᱫ ᱟᱨ ᱫᱤᱥᱚᱢ ᱨᱮᱱ ᱢᱩᱞ ᱵᱟᱹᱥᱤ ᱠᱟᱱᱟ ᱵᱚᱱ ᱢᱮᱱᱛᱮ ᱩᱯᱨᱩᱢ ᱮᱢ ᱞᱟᱹᱜᱤᱫ ᱱᱚᱰᱮ ᱥᱴᱮᱪᱩ ᱠᱚ ᱵᱮᱱᱟᱣ ᱞᱮᱫᱟ, ᱢᱮᱱᱠᱷᱟᱱ ᱱᱚᱣᱟ ᱥᱴᱮᱪᱩ ᱠᱚ ᱨᱟᱹᱯᱩᱫ ᱟᱠᱟᱫᱼᱟ᱾ ᱱᱤᱭᱟᱹᱜᱤᱧ ᱢᱮᱱᱟ, ᱟᱵᱚ ᱥᱟᱱᱛᱟᱲ ᱦᱚᱯᱚᱱ ᱡᱚᱛᱚ ᱦᱚᱲ ᱢᱤᱫ ᱥᱮᱫ ᱡᱟᱣᱨᱟ ᱠᱟᱛᱮ ᱱᱚᱣᱟ ᱫᱚ ᱤᱭᱟᱹ ᱦᱩᱭᱩᱜᱼᱟ, ᱡᱟᱦᱟᱱ ᱵᱤᱡᱮᱯᱤ, ᱴᱤᱮᱢᱥᱤ, ᱥᱤᱯᱤᱮᱢ ᱨᱮᱱᱟᱜ ᱡᱟᱦᱟᱱ ᱤᱭᱟᱹ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱟᱵᱚ ᱥᱟᱱᱛᱟᱲ ᱥᱚᱢᱟᱡᱽ ᱵᱟᱧᱪᱟᱣ ᱫᱚᱦᱚ ᱨᱮᱭᱟᱜ ᱨᱤᱠᱟᱹ ᱠᱟᱱ ᱛᱟᱵᱚᱱᱟ᱾ ᱡᱟᱦᱟᱸᱭ ᱯᱟᱹᱴᱤ ᱨᱮᱜᱮ ᱦᱮᱱᱟᱜ ᱯᱮ, ᱡᱟᱦᱟᱸ ᱨᱮᱜᱮ ᱦᱮᱱᱟᱜ ᱯᱮ, ᱟᱯᱮ ᱢᱟᱫᱽᱫᱷᱚᱢ ᱛᱮ ᱱᱤᱭᱟᱹᱧ ᱯᱨᱚᱪᱟᱨ ᱜᱮᱭᱟ ᱡᱮ ᱩᱥᱟᱹᱨᱟ ᱛᱮ ᱱᱚᱣᱟ ᱥᱚᱦᱚᱨ ᱥᱮᱴᱮᱨ ᱠᱟᱛᱮ ᱡᱟᱦᱟᱸᱭ ᱟᱵᱚᱣᱟᱜ ᱤᱭᱟᱹ ᱠᱚ ᱤᱭᱟᱹ ᱠᱟᱱ, ᱩᱱᱠᱩ ᱛᱮ ᱠᱚᱲᱟ ᱠᱚᱲᱟ ᱥᱟᱥᱛᱤ ᱵᱚᱱ ᱮᱢᱟ ᱠᱚ᱾ ᱪᱮᱫ ᱮᱢ ᱢᱮᱱᱟ, ᱛᱤᱦᱤᱧ ᱢᱟ ᱥᱚᱨᱠᱟᱨ ᱜᱚᱴᱷᱚᱱ ᱦᱩᱭᱩᱜ ᱠᱟᱱ, ᱥᱚᱨᱠᱟᱨ ᱜᱚᱴᱷᱚᱱ ᱨᱮ ᱟᱢ ᱪᱮᱫ ᱮᱢ ᱢᱮᱱᱟ? ᱫᱤᱥᱚᱢ ᱦᱚᱲ ᱪᱮᱫ ᱮᱢ ᱢᱮᱛᱟ ᱠᱚᱣᱟ? ᱢᱮᱱᱠᱷᱟᱱ ᱯᱨᱚᱛᱷᱚᱢ ᱱᱟᱣᱟ ᱥᱚᱨᱠᱟᱨ ᱦᱮᱡ ᱥᱚᱢᱚᱭ ᱫᱚ ᱱᱚᱝᱠᱟ ᱡᱮ ᱨᱟᱹᱯᱩᱫ ᱦᱩᱭᱩᱜᱼᱟ, ᱢᱮᱱᱠᱷᱟᱱ ᱢᱤᱫᱴᱮᱱ ᱫᱷᱟᱨᱚᱱᱟ ᱵᱟᱝ ᱛᱟᱦᱮᱸ ᱠᱟᱱᱟ᱾ ᱥᱟᱱᱛᱟᱲ ᱥᱚᱢᱟᱡᱽ ᱨᱮ ᱱᱚᱝᱠᱟ ᱚᱯᱚᱢᱟᱱ ᱦᱩᱭᱩᱜᱼᱟ, ᱱᱚᱣᱟ ᱢᱤᱫᱴᱮᱱ ᱫᱷᱟᱨᱚᱱᱟ ᱵᱟᱝ ᱛᱟᱦᱮᱸ ᱠᱟᱱᱟ᱾ ᱢᱮᱱᱠᱷᱟᱱ ᱛᱤᱦᱤᱧ ᱡᱟᱦᱟᱸᱭ ᱠᱚ ᱠᱟᱹᱢᱤ ᱟᱠᱟᱫ, ᱡᱟᱦᱟᱸ ᱯᱷᱞᱟᱜ ᱧᱮᱞᱚᱜ ᱠᱟᱱ ᱵᱤᱡᱮᱯᱤᱭᱟᱜ, ᱵᱤᱡᱮᱯᱤ ᱫᱚ ᱢᱤᱫᱴᱮᱱ ᱠᱟᱯᱩᱨᱩᱥᱟᱜ ᱠᱟᱹᱢᱤᱭᱮᱫᱟ, ᱢᱤᱫᱴᱮᱱ ᱵᱮᱫᱷᱚᱨᱢᱚ ᱠᱚ ᱠᱟᱹᱢᱤᱭᱮᱫᱟ᱾ ᱱᱚᱣᱟ ᱤᱭᱟᱹᱛᱮᱧ ᱢᱮᱱ ᱠᱮᱭᱟ, ᱵᱤᱡᱮᱯᱤ ᱫᱚ ᱮᱠᱫᱚᱢ ᱠᱷᱟᱨᱟᱯ ᱫᱚᱞ ᱠᱟᱱᱟ, ᱠᱷᱟᱨᱟᱯ ᱠᱷᱟᱨᱟᱯ ᱫᱚᱞ᱾ ᱱᱚᱣᱟ ᱢᱤᱫᱴᱮᱡ ᱡᱟᱦᱟᱱ ᱫᱚᱞ ᱠᱟᱱ ᱜᱮᱠᱚ ᱯᱟᱹᱪᱷᱢᱟᱹ, ᱢᱮᱱᱠᱷᱟᱱ ᱟᱠᱚᱣᱟᱜ ᱯᱟᱹᱪᱷᱢᱟᱹᱣᱟᱜ ᱥᱚᱲᱚᱡᱚᱱᱛᱨᱚ ᱠᱟᱱᱟ ᱱᱚᱣᱟ᱾ ᱯᱟᱹᱪᱷᱢᱟᱹ ᱡᱟᱦᱟᱸᱭ ᱫᱚᱞ ᱨᱮᱱ ᱠᱟᱱ ᱜᱮ, ᱴᱤᱮᱢᱥᱤ ᱦᱳᱠ, ᱵᱤᱡᱮᱯᱤ ᱦᱳᱠ, ᱥᱤᱯᱤᱮᱢ ᱦᱳᱠ, ᱠᱚᱝᱜᱨᱮᱥ ᱦᱳᱠ, ᱢᱮᱱᱠᱷᱟᱱ ᱯᱟᱹᱪᱷᱢᱟᱹᱣᱟᱜ ᱥᱚᱲᱚᱡᱚᱱᱛᱨᱚ ᱛᱮ ᱛᱮᱦᱮᱧ ᱱᱩᱭ ᱢᱩᱨᱛᱤ ᱠᱚ ᱨᱟᱹᱯᱩᱫ ᱠᱟᱜ ᱠᱤᱱᱟ ᱵᱟᱱᱟᱨ᱾ যারা এই কাজ করেছে, তারা তো মানুষ না, তারা তো জানোয়ার। যদি মানুষ থাকতো, এত বড় জঘন্য কাজ করতে পারতো না। যারা এই কাজ করেছে, তাদের ওই বিরুদ্ধে একটা কথা বলবো, আদিবাসী সান্তাড় এতদিন থেকে শান্ত শিষ্ট নিরীহ মানুষ, তাদেরকে উস্কাবেন না। যদি উস্কান, তাহলে আমাদের বীর পুরুষরা যা ধারালো অস্ত্র আমাদের জন্য তৈরি করে দিয়েছে সেঙ্গেল স্যার, একবার গানে দিলে সারা জীবন মনে থাকবে। এই কথাটা যেন মনে রাখে। ᱛᱚ ᱵᱚᱭᱦᱟ ᱟᱨ ᱢᱤᱥᱨᱟ ᱠᱚ, ᱛᱤᱦᱤᱧ ᱡᱮ ᱟᱵᱚᱣᱟᱜ ᱪᱮᱛᱟᱱ ᱨᱮ ᱱᱚᱜᱼᱚᱭ ᱡᱮ ᱩᱱᱟᱹᱜ ᱜᱟᱱ ᱚᱱᱱᱟᱭ ᱚᱛᱛᱟᱪᱟᱨ ᱪᱟᱞᱟᱜ ᱠᱟᱱᱟ, ᱮᱱ ᱨᱮᱦᱚᱸ ᱪᱮᱫᱟᱜ ᱟᱵᱚ ᱛᱷᱤᱨ ᱦᱮᱱᱟᱜ ᱵᱚᱱᱟ, ᱪᱮᱫᱟᱜ ᱡᱟᱹᱯᱤᱫ ᱢᱮᱱᱟᱜ ᱵᱚᱱᱟ? ᱢᱤᱫ ᱫᱟᱢ ᱦᱚᱸ ᱢᱟᱭᱟᱢ ᱵᱟᱝ ᱞᱚᱞᱚᱜ ᱠᱟᱱᱟ, ᱢᱤᱫ ᱫᱟᱢ ᱜᱟᱱ ᱦᱚᱸ ᱢᱟᱭᱟᱢ ᱵᱟᱝ ᱞᱚᱞᱚᱜ ᱠᱟᱱ ᱛᱟᱯᱮᱭᱟ᱾ ᱛᱚ ᱟᱵᱚ ᱛᱤᱱ ᱫᱷᱟᱹᱨᱤᱡ ᱱᱩᱠᱩ ᱡᱟᱦᱟᱸᱭ ᱠᱚ ᱵᱟᱹᱲᱤᱡ ᱠᱟᱹᱢᱤ ᱠᱚ ᱠᱟᱹᱢᱤ ᱟᱠᱟᱫᱼᱟ, ᱟᱵᱚᱨᱮᱱ ᱵᱤᱨ ᱵᱟᱱᱴᱟ ᱪᱮᱛᱟᱱ ᱨᱮ ᱱᱟᱦᱟᱪᱟᱨ ᱠᱚ ᱠᱟᱹᱢᱤ ᱟᱠᱟᱫᱼᱟ, ᱛᱤᱱ ᱫᱷᱟᱹᱨᱤᱡ ᱵᱟᱠᱚ ᱥᱟᱵᱚᱜᱼᱟ, ᱛᱤᱱ ᱫᱷᱟᱹᱨᱤᱡ ᱵᱟᱠᱚ ᱜᱨᱮᱯᱛᱟᱨ ᱠᱚᱣᱟ, ᱛᱮᱦᱮᱧ ᱯᱩᱞᱤᱥ ᱯᱨᱚᱥᱟᱥᱚᱱ ᱫᱚ ᱥᱟᱡᱟ ᱵᱟᱠᱚ ᱮᱢᱟ ᱠᱚᱣᱟ, ᱛᱮᱦᱮᱧ ᱟᱵᱚ ᱵᱚᱱ ᱮᱢᱟ ᱠᱚᱣᱟ᱾ ᱛᱤᱱ ᱫᱷᱟᱹᱨᱤᱡ ᱥᱟᱵ ᱠᱟᱛᱮ ᱟᱵᱚ ᱥᱟᱡᱟ ᱵᱟᱵᱚᱱ ᱮᱢ ᱫᱟᱲᱮᱭᱟᱠᱚᱣᱟ, ᱩᱱ ᱫᱷᱟᱹᱨᱤᱡ ᱟᱱᱫᱳᱞᱚᱱ ᱨᱮᱵᱚᱱ ᱛᱟᱦᱮᱱᱟ᱾ ᱛᱚ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱯᱮ, ᱥᱟᱱᱟᱢ ᱵᱚᱭᱦᱟ ᱢᱤᱥᱤ ᱴᱷᱮᱱ ᱱᱚᱣᱟ ᱵᱷᱤᱰᱤᱭᱳ ᱥᱮᱴᱮᱨ ᱯᱮ᱾ ᱛᱮᱦᱮᱧ ᱥᱟᱹᱨᱤᱜᱮ ᱟᱵᱚᱨᱮᱱ ᱵᱤᱨ ᱵᱟᱱᱴᱟ ᱠᱚ ᱪᱮᱛᱟᱱ ᱨᱮ ᱡᱩᱫᱤ ᱱᱟᱦᱟᱪᱟᱨ ᱦᱩᱭᱩᱜᱼᱟ, ᱛᱮᱦᱮᱧ ᱥᱟᱹᱨᱤᱜᱮ ᱢᱟᱭᱟᱢ ᱞᱚᱞᱚᱜᱼᱟ, ᱵᱚᱦᱚᱜ ᱞᱚᱞᱚᱜᱼᱟ᱾